ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱯᱮᱥᱟ ᱫᱚ ᱢᱤᱫ ᱠᱮᱴᱮᱡ ᱟᱹᱱ ᱟᱹᱨᱤ ᱠᱟᱱᱟ, ᱡᱟᱦᱟᱸ ᱟᱹᱱ ᱟᱹᱨᱤ ᱛᱮ ᱟᱵᱚ ᱟᱹᱫᱤᱵᱟᱹᱥᱤ ᱠᱚᱭ ᱛᱚᱞ ᱫᱚᱦᱚ ᱵᱚᱱᱟ᱾ ᱟᱵᱚᱨᱤᱱ ᱟᱹᱜᱤᱞ ᱦᱟᱯᱲᱟᱢ ᱦᱩᱞᱜᱟᱹᱨᱤᱭᱟᱹ ᱠᱚ ᱡᱤᱣᱤ ᱠᱚ ᱮᱢ ᱞᱮᱫ ᱠᱷᱟᱹᱛᱤᱨ ᱯᱮᱥᱟ ᱟᱹᱱ ᱟᱹᱨᱤ ᱫᱚ ᱵᱮᱱᱟᱣ ᱟᱠᱟᱱᱟ᱾ ᱱᱚᱣᱟ ᱟᱹᱱ ᱟᱹᱨᱤ ᱫᱚ 1996 24 ᱰᱤᱥᱮᱢᱵᱚᱨ ᱦᱤᱞᱚᱜ ᱥᱤᱧᱚᱛ ᱨᱮᱱᱟᱜ ᱟᱹᱱ ᱟᱹᱨᱤ ᱯᱩᱛᱷᱤ ᱨᱮ ᱚᱞ ᱥᱚᱫᱚᱨ ᱟᱠᱟᱱᱟ᱾ ᱱᱚᱣᱟ ᱠᱮᱴᱮᱡ ᱟᱹᱱ ᱟᱹᱨᱤ ᱵᱟᱰᱟᱭ ᱦᱚᱪᱚ ᱞᱟᱹᱜᱤᱫ ᱳᱰᱤᱥᱟ ᱯᱚᱱᱚᱛ ᱨᱤᱱᱤᱡ ᱯᱮᱥᱟ ᱯᱚᱱᱚᱛ ᱥᱩᱛᱨᱮᱛ ᱢᱟᱱᱚᱛᱟᱱ ᱯᱟᱹᱱᱰᱩᱨᱟᱢ ᱦᱮᱢᱵᱽᱨᱚᱢ ᱜᱚᱢᱠᱮ ᱛᱤᱠᱤᱱᱟᱜ ᱟᱹᱭᱩᱨ ᱛᱮ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟ ᱵᱚᱱᱚᱛ ᱢᱩᱦᱩᱞᱰᱤᱦᱟᱹ ᱜᱷᱩᱞᱩᱜᱩᱲᱤᱭᱟᱹ ᱴᱚᱞᱟ ᱨᱮ ᱢᱟᱹᱦᱤᱛ 22 ᱚᱠᱴᱳᱵᱚᱨ ᱦᱤᱞᱚᱜ ᱯᱮᱥᱟ ᱫᱷᱤᱨᱤ ᱱᱟᱣᱟ ᱛᱮᱠᱚ ᱪᱷᱟᱹᱴᱭᱟᱹᱨ ᱥᱟᱹᱜᱩᱱ ᱠᱮᱫᱼᱟ᱾ ᱚᱱᱟ ᱴᱷᱟᱶ ᱨᱮ ᱢᱟᱨᱟᱝ ᱯᱮᱲᱟ ᱞᱮᱠᱟᱛᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱱᱚᱛᱟᱱ ᱯᱟᱹᱱᱰᱩᱨᱟᱢ ᱦᱮᱢᱵᱽᱨᱚᱢ ᱜᱚᱢᱠᱮ ᱛᱤᱠᱤᱱ ᱥᱟᱶᱛᱮ ᱥᱩᱛᱨᱮᱛ ᱢᱟᱱᱚᱛᱟᱱ ᱱᱚᱱᱟᱨᱟᱢ ᱢᱩᱨᱢᱩ, ᱡᱩᱣᱟᱹᱱ ᱜᱟᱶᱛᱟ ᱯᱟᱨᱥᱮᱛ ᱢᱟᱱ ᱫᱩᱞᱟᱹᱨᱟᱢ ᱢᱩᱨᱢᱩ, ᱢᱟᱹᱱ ᱯᱟᱹᱧᱪᱩ ᱴᱩᱰᱩ ᱥᱟᱶᱛᱮ ᱟᱭᱢᱟ ᱜᱟᱹᱠᱷᱩᱲᱤᱭᱟᱹ ᱥᱮᱴᱮᱨ ᱠᱚ ᱛᱟᱦᱮᱸ ᱠᱟᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱯᱮᱭᱟᱜ ᱡᱟᱭᱜᱟ ᱨᱮᱠᱚ ᱠᱟᱹᱴᱤᱡ ᱜᱟᱹᱞᱛᱤ ᱠᱮᱫ ᱨᱮ ᱢᱟᱯ ᱠᱤᱧ ᱯᱮ, ᱵᱩᱡᱽ ᱮᱱᱟ? ᱛᱚ ᱞᱮᱠᱤᱱ ᱟᱵᱚ ᱡᱮᱦᱮᱛᱩ ᱦᱚ ᱢᱩᱱᱰᱟ ᱵᱷᱟᱥᱟ ᱠᱟᱱᱟ, ᱛᱚ ᱢᱩᱱᱰᱟ ᱛᱮᱜᱮ ᱵᱚᱱ ᱡᱟᱭᱜᱟᱭᱟ᱾ ᱦᱮᱸ ᱡᱤ? ᱟᱯᱮᱭᱟᱜ ᱡᱩᱫᱤ ᱵᱷᱩᱞ ᱵᱷᱟᱞ ᱦᱚᱵᱟᱜ ᱨᱮ ᱠᱟᱹᱴᱤᱡ ᱢᱟᱯ ᱛᱤᱧ ᱯᱮ, ᱦᱮᱸ ᱡᱤ? ᱞᱮᱠᱤᱱ ᱢᱩᱱᱰᱟ ᱛᱮᱜᱮ ᱵᱚᱱ ᱡᱟᱭᱜᱟᱭᱟ᱾ ᱦᱚᱲ ᱦᱚᱸ ᱠᱮ, ᱚᱠᱟ ᱞᱮᱠᱟᱱ ᱦᱚᱲ ᱦᱚᱸ ᱠᱮ ᱟᱵᱚ ᱫᱚ? ᱟᱹᱫᱤᱵᱟᱹᱥᱤ ᱦᱮ ᱠᱮ᱾ ᱟᱵᱚ ᱚᱠᱟᱱ ᱦᱚᱲ ᱦᱚᱸ ᱠᱮ? ᱟᱹᱫᱤᱵᱟᱹᱥᱤ ᱦᱮ ᱠᱮ᱾ ᱯᱷᱮᱨ ᱟᱵᱚ ᱠᱚᱱ ᱦᱚᱲ ᱠᱮ, ᱚᱠᱚ ᱦᱚᱲ ᱦᱮ ᱠᱮ? ᱟᱹᱫᱤᱵᱟᱹᱥᱤ ᱦᱮ ᱠᱮ᱾ ᱢᱚᱛᱞᱚᱵ, ᱟᱹᱫᱤ ᱢᱚᱛᱞᱚᱵ, ᱟᱹᱫᱤ ᱢᱚᱛᱞᱚᱵ ᱡᱮ ᱢᱩᱱᱰᱟ ᱛᱮᱠᱚ ᱡᱚ ᱠᱚ ᱤᱭᱟᱹ ᱠᱮᱫᱟ, ᱡᱮ ᱢᱩᱱᱩ ᱨᱤᱱ ᱦᱚᱲ ᱠᱚ ᱦᱮ ᱠᱮ᱾ ᱦᱮᱸ ᱡᱤ? ᱢᱩᱱᱩ ᱨᱤᱱ ᱦᱚᱲ ᱦᱚᱸ ᱠᱮ᱾ ᱤᱱᱟᱹ ᱫᱤᱭᱟᱛᱮ ᱟᱵᱚ ᱠᱚ ᱠᱟᱡᱤᱭᱟᱹ ᱵᱚ ᱛᱟᱦᱮᱱᱟ ᱢᱩᱱᱰᱟ ᱠᱟ᱾ ᱦᱮᱸ? ᱱᱤᱠᱩ ᱫᱚ ᱢᱩᱱᱰᱟ ᱦᱚᱲ ᱦᱚᱸ ᱠᱮ᱾ ᱡᱚ ᱠᱤ ᱢᱩᱱᱩ ᱨᱤᱱ ᱦᱚᱲ ᱠᱟᱡᱤ ᱠᱮᱨᱮ ᱟᱫ, ᱢᱟᱱᱮ ᱢᱩᱲᱚ ᱨᱤᱱ ᱦᱚᱲ ᱦᱮ ᱠᱮ ᱟᱵᱚ ᱫᱚ᱾ ᱡᱚ ᱵᱷᱟᱨᱚᱛ ᱫᱤᱥᱚᱢ ᱨᱤᱱ ᱟᱵᱚ ᱫᱚ ᱯᱮᱦᱞᱟ ᱥᱚᱱᱛᱟᱱ ᱦᱮ ᱠᱮ᱾ ᱵᱷᱟᱨᱚᱛ ᱢᱟᱛᱟ ᱨᱤᱱ ᱟᱵᱚ ᱫᱚ ᱯᱮᱨᱟ ᱥᱚᱱᱛᱟᱱ ᱦᱮᱸ ᱜᱮ, ᱦᱮᱸ ᱪᱮ? ᱛᱚ ᱤᱥᱤᱧ ᱟᱵᱚ ᱵᱷᱟᱨᱚᱛ ᱢᱟᱛᱟ ᱨᱤᱱ, ᱵᱷᱟᱨᱚᱛ ᱫᱤᱥᱚᱢ ᱨᱤᱱ ᱟᱵᱚ ᱯᱮᱦᱞᱟ ᱥᱚᱱᱛᱟᱱ ᱦᱮᱸ ᱜᱮ, ᱞᱮᱠᱤᱱ ᱤᱥᱤᱧ ᱟᱵᱚ ᱵᱚᱱ ᱛᱟᱭᱚᱢ ᱪᱟᱵᱟ ᱟᱠᱟᱱᱟ᱾ ᱦᱮᱸ? ᱪᱮᱱᱟ ᱞᱟᱹᱜᱤᱫ? ᱛᱚ ᱱᱤᱭᱟᱹ ᱵᱷᱟᱨᱚᱛ ᱫᱤᱥᱚᱢ ᱨᱮᱱ ᱟᱵᱚ ᱥᱚᱵᱮᱱ ᱢᱟᱹᱞᱤᱠ ᱦᱮᱸ ᱜᱮ, ᱟᱵᱚ ᱢᱟᱹᱞᱤᱠ ᱦᱮᱸ ᱜᱮ᱾ ᱤᱥᱤᱧ ᱱᱤᱭᱟᱹ ᱤᱱᱟᱹ ᱞᱟᱹᱜᱤᱫ ᱟᱵᱚ ᱠᱚ ᱧᱩᱛᱩᱢ ᱛᱟᱨ ᱵᱚᱱᱟ ᱟᱹᱫᱤᱵᱟᱹᱥᱤ, ᱟᱹᱫᱤᱵᱟᱹᱥᱤ ᱦᱚᱲ ᱜᱮ᱾ ᱛᱚ ᱤᱥᱤᱧ ᱟᱵᱚ ᱞᱟᱹᱜᱤᱫ ᱛᱮ ᱵᱷᱟᱨᱚᱛ ᱥᱚᱨᱠᱟᱨ ᱵᱚᱦᱩᱛ ᱠᱟᱱᱩᱱ ᱮ ᱵᱟᱭ ᱛᱮᱫᱟ᱾ ᱟᱵᱚ ᱥᱩᱨᱚᱠᱪᱷᱟ ᱞᱟᱹᱜᱤᱫ ᱛᱮ ᱵᱚᱦᱩᱛ ᱪᱤᱡᱽ ᱠᱟᱱᱩᱱ ᱮ ᱵᱟᱭ ᱛᱮᱫᱟ ᱠᱤ ᱟᱵᱚ ᱚᱠᱟ ᱞᱮᱠᱟᱨᱮ ᱟᱵᱚ ᱵᱩᱜᱤ ᱵᱚ ᱛᱟᱦᱮᱱᱟ, ᱟᱵᱚᱣᱟᱜ ᱦᱟᱥᱟ ᱡᱚᱢᱤ ᱵᱚᱱ ᱥᱩᱨᱚᱠᱪᱷᱟ ᱫᱟᱲᱮᱭᱟᱜᱼᱟ, ᱟᱵᱚᱣᱟᱜ ᱥᱚᱨᱠᱟᱨ ᱡᱳᱡᱚᱱᱟ ᱚᱠᱟ ᱞᱮᱠᱟᱛᱮ ᱟᱵᱚ ᱟᱹᱛᱩ ᱫᱤᱥᱚᱢ ᱛᱮ ᱴᱷᱤᱠ ᱵᱷᱟᱵᱽ ᱨᱮ ᱦᱤᱡᱩᱜᱼᱟ, ᱟᱨ ᱟᱵᱚ ᱢᱟᱱᱮ ᱯᱩᱨᱟ ᱢᱚᱛᱞᱚᱵ ᱟᱪᱪᱷᱟ ᱵᱚᱱ ᱛᱟᱦᱮᱱᱟ, ᱤᱱᱟᱹ ᱢᱮᱱᱛᱮ ᱵᱷᱟᱨᱚᱛ ᱥᱚᱨᱠᱟᱨ ᱟᱭᱤᱱ ᱮ ᱵᱟᱭ ᱛᱮᱫᱟ᱾ ᱞᱮᱠᱤᱱ ᱤᱥᱤᱧ ᱤᱱᱟᱹ ᱟᱭᱤᱱ ᱠᱚ ᱟᱵᱚ ᱛᱟᱜ ᱨᱮ ᱠᱟ ᱛᱟᱵᱟ ᱟᱠᱟᱱᱟ᱾ ᱟᱵᱚ ᱢᱤᱭᱟᱱ ᱱᱮᱠᱟᱨ ᱥᱚᱢᱟᱡᱽ ᱨᱤᱱ ᱦᱚᱲ ᱜᱮ ᱟᱵᱚ ᱯᱩᱨᱟ ᱠᱚ ᱵᱷᱟᱜᱽ ᱵᱷᱟᱜᱽ ᱛᱟᱨ ᱵᱚᱣᱟ᱾ ᱤᱥᱤᱧ ᱡᱩᱫᱤ ᱥᱟᱱᱛᱟᱲ ᱦᱟᱛᱩ ᱨᱮ ᱦᱚᱵᱟ ᱡᱟᱱᱟ ᱜᱚᱱᱰᱚᱜᱳᱞ, ᱛᱚ ᱥᱟᱱᱛᱟᱲ ᱜᱮᱠᱚ ᱜᱚᱡᱚᱜ ᱛᱟᱱᱟ, ᱟᱞᱮ ᱢᱟ ᱴᱷᱤᱠ ᱜᱮ ᱢᱮᱱᱟᱜ ᱞᱮ᱾ ᱤᱥᱤᱧ ᱟᱯᱮ ᱦᱚ ᱢᱩᱱᱰᱟ ᱦᱟᱛᱩ ᱨᱮ ᱚᱥᱩᱵᱤᱫᱷᱟ ᱦᱚᱵᱟ ᱛᱟᱱᱟ, ᱛᱚ ᱤᱱᱠᱩ ᱞᱟᱲᱠᱟ ᱠᱚ ᱜᱚᱡᱚᱜ ᱛᱟᱱᱟ, ᱟᱞᱮ ᱢᱟ ᱴᱷᱤᱠ ᱜᱮᱭᱟ᱾ ᱮᱱᱠᱟ ᱦᱚᱵᱟ ᱛᱟᱱᱟ ᱡᱮ, ᱦᱮᱸ? ᱞᱮᱠᱤᱱ ᱟᱵᱚ ᱠᱟ ᱠᱚ ᱮᱠᱡᱩᱴ ᱨᱤᱡᱟᱨ ᱵᱚᱣᱟ ᱠᱤ ᱟᱭᱤᱱ ᱢᱟᱫᱽᱫᱷᱚᱢ ᱛᱮ ᱟᱵᱚ ᱢᱤᱭᱟᱱ ᱜᱮ ᱦᱚᱨᱟ ᱢᱮᱱᱟᱜᱼᱟ, ᱤᱥᱤᱧ ᱟᱭᱤᱱ ᱢᱟᱫᱽᱫᱷᱚᱢ ᱛᱮ ᱟᱵᱚ ᱵᱚᱱ ᱮᱠᱡᱩᱴᱚᱜᱼᱟ᱾ ᱱᱤᱭᱟᱹ ᱟᱭᱤᱱ ᱠᱚᱫᱚ ᱟᱧ ᱦᱚᱸ ᱠᱟᱧ ᱵᱟᱭ ᱛᱮᱫᱟ, ᱥᱚᱨᱠᱟᱨ ᱜᱮ ᱵᱟᱭ ᱛᱮᱫᱟ᱾ ᱛᱚ ᱥᱚᱨᱠᱟᱨ ᱵᱟᱭ ᱛᱮᱫᱟ, ᱛᱚ ᱱᱮᱨᱮ ᱟᱵᱚᱣᱟᱜ ᱥᱚᱨᱠᱟᱨ ᱪᱮᱱᱟ ᱞᱟᱹᱜᱤᱫ ᱱᱮᱨᱮ ᱟᱵᱚ ᱠᱮ ᱠᱟ ᱩᱫᱩᱵ ᱡᱟᱫ ᱵᱚᱣᱟ? ᱠᱤ ᱤᱥᱤᱧ ᱟᱵᱚ ᱜᱮ ᱡᱤᱱᱫᱮᱜᱤ ᱵᱷᱳᱨ ᱟᱵᱚ ᱜᱮ ᱜᱩᱞᱟᱢᱮ ᱵᱟᱭ ᱵᱚᱣᱟ᱾ ᱜᱩᱞᱟᱢ ᱢᱚᱛᱞᱚᱵ ᱟᱡᱟᱜ ᱫᱷᱟᱸᱜᱚᱲ ᱵᱚᱱ ᱛᱟᱦᱮᱱᱟ᱾ ᱟᱡ ᱡᱮᱢᱚᱱ ᱠᱷᱟᱨᱪᱤᱭᱟ, ᱥᱟᱯᱷᱟ ᱥᱩᱛᱨᱟ ᱟᱵᱚ ᱵᱚᱱ ᱠᱟᱹᱢᱤᱭᱟ ᱱᱤᱭᱟᱹᱴᱟ᱾ ᱤᱱᱟᱹ ᱩᱰᱩᱠ ᱵᱤᱪᱟᱨ, ᱤᱱᱟᱹ ᱫᱚ ᱚᱠᱟ ᱫᱤᱠᱩ ᱠᱚᱣᱟᱜ ᱢᱮᱱᱟᱜᱼᱟ? ᱛᱚ ᱤᱱᱟᱹ ᱞᱟᱹᱜᱤᱫ ᱛᱮ ᱟᱭᱤᱱ ᱠᱟᱹᱱᱩᱱ ᱟᱵᱚ ᱛᱟ ᱚᱠᱟᱛᱮ ᱵᱟᱝ ᱠᱟᱱᱟ᱾ ᱤᱱᱟᱹ ᱞᱟᱹᱜᱤᱫ ᱛᱮ ᱵᱷᱟᱨᱚᱛ ᱥᱚᱨᱠᱟᱨ ᱡᱚ 2001 ᱡᱟᱱᱩᱣᱟᱨᱤ 5 ᱛᱟᱹᱨᱤᱠᱷ ᱱᱮᱨᱮ ᱰᱤᱠᱞᱟᱨ ᱠᱮᱫᱟᱭ ᱠᱤ ᱟᱹᱫᱤᱵᱟᱹᱥᱤ ᱠᱚ ᱦᱚᱵᱟ ᱡᱟᱱᱟ ᱱᱮᱨᱮ ᱢᱩᱞᱵᱟᱥᱤ ᱟᱨ ᱡᱤᱛᱱᱟ ᱵᱷᱤ ᱱᱮᱨᱮ ᱢᱮᱱᱟᱜ ᱠᱚᱣᱟ ᱤᱱᱠᱩ ᱫᱚ ᱠᱚ ᱦᱚᱵᱟ ᱡᱟᱱᱟ ᱞᱩᱴᱮᱨᱟ, ᱞᱩᱴᱮᱨᱟ᱾ ᱛᱚ ᱤᱱᱟᱹ ᱞᱟᱹᱜᱤᱫ ᱛᱮ ᱡᱚᱵ ᱱᱮᱨᱮ ᱟᱵᱚᱨᱮᱱ ᱯᱩᱨᱵᱚᱡᱚ ᱯᱤᱲᱦᱤ ᱠᱚ ᱛᱟᱦᱮᱸ ᱠᱟᱱᱟ, ᱵᱨᱤᱴᱤᱥ ᱞᱚ ᱵᱚᱦᱩᱛ ᱠᱚ ᱛᱩᱯᱩᱧ ᱜᱚᱯᱚᱡ ᱠᱟᱱᱟ ᱵᱨᱤᱴᱤᱥ ᱥᱚᱢᱚᱭ ᱨᱮ᱾ ᱛᱚ ᱤᱱ ᱫᱤᱱ ᱨᱮ ᱵᱨᱤᱴᱤᱥ ᱮ ᱧᱮᱞ ᱠᱮᱫᱟ ᱱᱤᱠᱩ ᱟᱹᱧ ᱞᱚ ᱪᱮᱱᱟ ᱞᱟᱹᱜᱤᱫ ᱠᱚ ᱛᱩᱯᱩᱧ ᱜᱚᱯᱚᱡ ᱛᱟᱱᱟ, ᱪᱮᱱᱟ ᱞᱟᱹᱜᱤᱫ ᱠᱚ ᱛᱩᱯᱩᱧ ᱜᱚᱯᱚᱡ ᱛᱟᱱᱟ? ᱱᱮᱨᱮ ᱢᱟ ᱫᱤᱠᱩ ᱢᱮᱱᱟᱜ ᱠᱚᱣᱟ, ᱢᱩᱥᱚᱞᱢᱟᱱ ᱢᱮᱱᱟᱜ ᱠᱚᱣᱟ, ᱱᱤᱠᱩ ᱟᱹᱧ ᱞᱚ ᱚᱠᱟ ᱠᱚ ᱞᱟᱹᱲᱦᱟᱹᱭ ᱛᱟᱱᱟ? ᱛᱚ ᱱᱤᱠᱩ ᱟᱹᱫᱤᱵᱟᱹᱥᱤ ᱪᱮᱱᱟ ᱞᱟᱹᱜᱤᱫ ᱟᱹᱧ ᱞᱚ ᱠᱚ ᱞᱟᱹᱲᱦᱟᱹᱭ ᱛᱟᱱᱟ? ᱤᱱ ᱫᱤᱱ ᱵᱮᱞᱟ ᱵᱨᱤᱴᱤᱥᱟᱜ ᱵᱚᱦᱚᱜ ᱨᱮ ᱦᱩᱰᱤ ᱟᱡᱟᱜ ᱵᱷᱮᱡᱟ ᱨᱮ ᱦᱩᱰᱤ ᱵᱚᱞᱚ ᱞᱮᱱᱟ᱾ ᱤᱱᱟᱹ ᱵᱟᱫᱮ ᱵᱨᱤᱴᱤᱥ ᱮ ᱧᱮᱞ ᱠᱮᱫᱟ ᱠᱤ ᱱᱮᱨᱮ ᱟᱠᱚᱣᱟᱜ ᱯᱨᱚᱢᱟᱬ ᱮ ᱥᱚᱝᱜᱨᱚᱦᱚ ᱠᱮᱫᱟᱭ᱾ ᱯᱨᱚᱢᱟᱬ ᱧᱟᱢ ᱠᱟᱛᱮ ᱱᱮᱨᱮ ᱧᱮᱞ ᱠᱮᱫᱟᱭ ᱡᱮ ᱱᱤᱠᱩ ᱠᱚ ᱦᱚᱵᱟ ᱡᱟᱱᱟ ᱢᱩᱞᱵᱟᱥᱤ, ᱢᱚᱛᱞᱚᱵ ᱟᱹᱫᱤᱵᱟᱹᱥᱤ᱾ ᱛᱚ ᱤᱱᱟᱹ ᱞᱟᱹᱜᱤᱫ ᱛᱮ ᱟᱠᱚ ᱞᱟᱹᱜᱤᱫ ᱛᱮ ᱡᱚᱵ ᱵᱨᱤᱴᱤᱥ ᱮ ᱟᱵᱚ ᱞᱟᱹᱜᱤᱫ ᱛᱮ ᱠᱟᱹᱱᱩᱱ ᱮ ᱵᱟᱭ ᱠᱮᱫᱟ, ᱤᱱᱟᱹ ᱯᱷᱟᱨᱥᱴ ᱠᱟᱹᱱᱩᱱ ᱮ ᱵᱟᱭ ᱠᱮᱫᱟ᱾ ᱫᱚᱥᱟᱨ ᱠᱷᱚᱵᱚᱨ, ᱯᱚᱪᱷᱤᱢ ᱵᱮᱝᱜᱚᱞ ᱯᱚᱱᱚᱛ ᱫᱚᱠᱠᱷᱤᱱ ᱫᱤᱱᱟᱡᱽᱯᱩᱨ ᱦᱚᱱᱚᱛ ᱜᱚᱝᱜᱟᱨᱟᱢᱯᱩᱨ ᱵᱚᱱᱚᱛ ᱨᱮ ᱢᱮᱱᱟᱜ ᱥᱟᱱᱛᱟᱲᱤ ᱤᱭᱩᱱᱤᱵᱷᱟᱨᱥᱤᱴᱤ ᱠᱮᱢᱯᱟᱥ ᱨᱮ ᱢᱤᱫ ᱢᱤᱫᱩᱱ ᱥᱟᱯᱲᱟᱣ ᱞᱮᱱᱟ᱾ ᱱᱚᱣᱟ ᱢᱤᱫᱩᱱ ᱨᱮ ᱥᱟᱱᱛᱟᱲ ᱡᱮᱜᱮᱛ ᱵᱤᱨᱫᱟᱹᱜᱟᱲ ᱟᱨ ᱜᱟᱶᱛᱟ ᱤᱫᱤ ᱠᱟᱛᱮᱱ ᱜᱟᱞᱚᱪ ᱦᱩᱭ ᱥᱟᱹᱛ ᱞᱮᱱᱟ᱾ ᱱᱚᱣᱟ ᱢᱤᱫᱩᱱ ᱨᱮ ᱯᱚᱪᱷᱤᱢ ᱵᱮᱝᱜᱚᱞ ᱯᱚᱱᱚᱛ ᱟᱹᱫᱤᱵᱟᱹᱥᱤ ᱪᱮᱛᱮᱫᱤᱭᱟᱹ ᱜᱟᱶᱛᱟ ᱨᱤᱱᱤᱡ ᱢᱟᱹᱱ ᱨᱩᱵᱤᱱ ᱢᱟᱱᱰᱤ, ᱯᱟᱨᱥᱮᱛ ᱞᱮᱠᱟᱛᱮ ᱥᱚᱫᱚᱱ ᱦᱟᱸᱥᱫᱟ, ᱥᱩᱛᱨᱮᱛ ᱞᱮᱠᱟᱛᱮ ᱨᱚᱢᱮᱱ ᱢᱟᱱᱰᱤ ᱥᱟᱶᱛᱮ ᱟᱭᱢᱟ ᱜᱟᱹᱠᱷᱩᱲᱤᱭᱟᱹ ᱥᱮᱞᱮᱫ ᱠᱚ ᱛᱟᱦᱮᱸ ᱠᱟᱱᱟ᱾ ᱟᱨ ᱥᱟᱱᱛᱟᱲᱤ ᱤᱭᱩᱱᱤᱵᱷᱟᱨᱥᱤᱴᱤ ᱠᱮᱢᱯᱟᱥ ᱨᱤᱱ ᱟᱹᱭᱩᱨᱤᱭᱟᱹ ᱞᱮᱠᱟᱛᱮ ᱢᱟᱹᱱ ᱜᱚᱰᱢᱚᱞ ᱢᱩᱨᱢᱩ, ᱢᱟᱹᱱ ᱟᱱᱮᱥ ᱠᱤᱥᱠᱩ, ᱢᱟᱹᱱ ᱵᱟᱹᱵᱞᱩ ᱦᱮᱢᱵᱽᱨᱚᱢ, ᱢᱟᱹᱱ ᱢᱟᱡᱚᱞ ᱦᱟᱸᱥᱫᱟ ᱥᱟᱶᱛᱮ ᱢᱟᱪᱮᱛ ᱢᱟᱪᱮᱛᱟᱹᱱᱤ ᱟᱨ ᱯᱟᱹᱴᱷᱩᱣᱟᱹ ᱠᱚ ᱥᱮᱞᱮᱫ ᱠᱚ ᱛᱟᱦᱮᱸ ᱠᱟᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱢᱟᱱᱮ ᱱᱤᱝᱠᱟᱱ ᱠᱟᱛᱷᱟ ᱵᱚᱱ ᱠᱟᱹᱢᱤ ᱵᱚᱱ ᱩᱯᱪᱟᱹᱱ ᱟᱹᱜᱩ ᱟᱠᱟᱜᱼᱟ᱾ ᱛᱚ ᱛᱤᱦᱤᱧ ᱟᱵᱚ ᱢᱟᱵᱚᱱ ᱧᱮᱞᱟ ᱟᱨ ᱱᱚᱣᱟ ᱠᱩᱠᱢᱩ ᱟᱵᱚ ᱵᱚᱱ ᱥᱟᱹᱨᱤᱭᱟ᱾ ᱨᱤᱞᱟᱹᱢᱟᱞᱟ ᱥᱟᱱᱛᱟᱲ ᱥᱚᱢᱟᱡᱽ, ᱡᱟᱦᱟᱸ ᱫᱚ ᱥᱩᱨᱡᱚ ᱥᱤᱝ ᱵᱮᱥᱨᱟ, ᱟᱨᱚ ᱫᱷᱚᱨᱚᱢ ᱜᱟᱲ, ᱞᱤᱞᱤ ᱵᱤᱪᱤ ᱪᱟᱢᱯᱟ, ᱵᱟᱫᱚᱞᱤ ᱠᱚᱭᱰᱟ, ᱫᱟᱭᱟ ᱜᱮ ᱜᱟᱲ ᱵᱚᱱ ᱵᱟᱹᱜᱤᱭᱟᱫᱟ᱾ ᱱᱚᱣᱟ ᱪᱮᱫ ᱨᱮ ᱟᱹᱜᱩ ᱠᱮᱫᱟ? ᱵᱤᱨᱫᱟᱹᱜᱟᱲ ᱨᱮ᱾ ᱟᱨ ᱚᱱᱟ ᱚᱠᱟᱨᱮ ᱛᱷᱟᱯᱚᱱ ᱱᱟ? ᱱᱚᱱᱫᱚᱱᱯᱩᱨ ᱟᱛᱳ ᱨᱮ᱾ ᱥᱟᱱᱛᱟᱞ ᱜᱷᱟᱴᱥᱤᱞᱟ ᱨᱮᱫᱚ ᱵᱟᱵᱚᱱ ᱞᱟᱹᱭᱟ, ᱪᱮᱫ? ᱫᱚᱠᱠᱷᱤᱱ ᱫᱤᱱᱟᱡᱽᱯᱩᱨ ᱨᱮ ᱱᱚᱱᱫᱚᱱᱯᱩᱨ ᱟᱛᱳ ᱨᱮᱵᱚᱱ ᱛᱷᱟᱯᱚᱱ ᱠᱮᱫᱟ᱾ ᱛᱟᱦᱚᱞᱮ ᱱᱚᱣᱟ ᱱᱚᱜᱼᱚᱭ ᱡᱮ ᱟᱵᱚ ᱛᱟᱞᱟᱨᱮ ᱱᱚᱜᱼᱚᱭ ᱡᱮ ᱞᱟᱹᱴᱩ ᱞᱟᱹᱴᱩ ᱟᱹᱭᱩᱨᱤᱭᱟᱹ ᱵᱟᱝᱠᱚ ᱛᱟᱦᱮᱸ ᱠᱟᱱᱛᱮ ᱵᱟᱝᱠᱚ ᱛᱷᱟᱯᱚᱱ ᱫᱟᱲᱮᱭᱟᱜ ᱛᱟᱦᱮᱱᱟ᱾ ᱟᱫᱚ ᱛᱤᱦᱤᱧ ᱟᱵᱚ ᱱᱚᱣᱟ KG 1 ᱠᱷᱚᱱ, ᱜᱤᱫᱽᱨᱟᱹ ᱠᱟᱹᱴᱤᱡ ᱠᱷᱚᱱ ᱢᱟᱥᱴᱟᱨᱚᱜ ᱫᱷᱟᱹᱵᱤᱡ ᱯᱟᱲᱦᱟᱣ 2000 ᱱᱚᱜᱼᱚᱭ ᱥᱟᱢᱟᱝ 2 ᱢᱟᱥ ᱯᱟᱨᱚᱢ ᱜᱮ 22 ᱨᱮᱠᱚ ᱮᱛᱚᱦᱚᱵ ᱮᱫᱟ᱾ ᱟᱨ ᱱᱚᱣᱟ ᱥᱟᱛᱟᱢ ᱫᱚ ᱢᱟᱹᱱᱟᱱ ᱠᱟᱜᱚᱡᱽ ᱠᱚ ᱮᱢᱟ ᱟᱠᱟᱫ ᱞᱮᱭᱟ ᱥᱴᱮᱡᱽ ᱥᱟᱢᱟᱝ ᱪᱮᱭᱟᱨ ᱨᱮ᱾ ᱟᱫᱚ ᱚᱱᱟ ᱠᱟᱜᱚᱡᱽ ᱥᱩᱨᱡᱚ ᱥᱤᱝ ᱦᱟᱛ ᱛᱮ ᱮᱢ ᱠᱟᱱᱟ᱾ ᱟᱨ ᱱᱚᱣᱟ ᱨᱮᱜᱮ ᱚᱞ ᱢᱮᱱᱟᱜᱼᱟ, 2022 ᱨᱮ KG 1 ᱠᱷᱚᱱ PG ᱫᱷᱟᱹᱵᱤᱡ ᱠᱚᱲᱟ ᱠᱩᱲᱤ ᱠᱚ ᱯᱟᱲᱦᱟᱜ ᱛᱟᱵᱚᱱᱟ᱾ ᱚᱱᱟ ᱥᱟᱶ ᱛᱮᱠᱚ ᱯᱟᱲᱦᱟᱜ ᱛᱟᱵᱚᱱᱟ ᱞᱟᱹᱴᱩ ᱞᱟᱹᱴᱩ, ᱟᱵᱚ ᱵᱚᱱ ᱪᱮᱫ ᱵᱚᱱ ᱟᱸᱡᱚᱢ ᱮᱫᱟ, ᱢᱟᱹᱫᱟᱹᱲᱤᱭᱟᱹ ᱱᱟᱪᱚᱱᱤᱭᱟᱹ ᱰᱤᱜᱽᱨᱤ ᱵᱟᱹᱱᱩᱜᱼᱟ, ᱱᱚᱰᱮ ᱢᱮᱱᱟᱜᱼᱟ᱾ ᱟᱸᱡᱚᱢ ᱠᱟᱜ ᱯᱮ ᱜᱚᱢᱠᱮ ᱠᱚ? ᱟᱵᱮᱱ ᱵᱮᱱ ᱢᱮᱱᱮᱫᱟ ᱪᱮᱫ ᱪᱮᱫ ᱥᱟᱱᱟᱭᱮᱫ ᱢᱮᱭᱟ, ᱛᱚ ᱱᱚᱰᱮᱭ ᱢᱮᱱᱫᱟ ᱟᱢ ᱪᱤᱞᱤ ᱵᱮᱱᱟᱜ ᱥᱟᱱᱟᱭᱮᱫ ᱢᱮᱭᱟ᱾ ᱟᱵᱮᱱ ᱛᱮᱞᱟ ᱠᱩᱠᱞᱤ ᱞᱤᱧ ᱞᱟᱹᱭ ᱠᱮᱫᱟ, ᱵᱮᱱ ᱪᱮᱫ ᱠᱚ ᱪᱮᱫ ᱟᱠᱚ ᱠᱟᱱᱟ, ᱟᱨ ᱟᱹᱞᱤᱧ ᱞᱤᱧ ᱢᱮᱱᱫᱟ ᱪᱮᱫ ᱵᱮᱱᱟᱜ ᱥᱟᱱᱟᱭᱮᱫ ᱵᱮᱱᱟ᱾ ᱛᱟᱦᱞᱮ ᱵᱟᱨᱭᱟ ᱠᱟᱛᱷᱟ ᱟᱹᱰᱤ ᱥᱟᱺᱜᱤᱧ ᱜᱮᱭᱟ᱾ ᱱᱤᱛᱤᱥᱟᱭ ᱢᱮᱱᱫᱟ ᱥᱟᱦᱟᱱ ᱟᱹᱠᱷᱨᱤᱧ ᱠᱷᱚᱱ ᱮᱦᱚᱵ ᱠᱟᱛᱮ ᱤᱧᱡᱤᱱᱤᱭᱟᱨ, ᱰᱚᱠᱴᱚᱨ, IAS, IPS ᱦᱚᱸᱧ ᱵᱮᱱᱟᱣ ᱠᱚᱣᱟ᱾ ᱯᱮ ᱦᱚᱲ ᱜᱚᱢᱠᱮ ᱠᱚ ᱟᱸᱡᱚᱢ ᱠᱮᱫᱟ ᱵᱟᱝ? ᱩᱱᱤ ᱚᱠᱚᱭ ᱥᱮᱱ ᱠᱟᱱᱟ? Foreign country, US, America, Harvard University, MPA ᱠᱚᱨᱟᱣ ᱠᱮᱫᱟ, ᱯᱟᱵᱽᱞᱤᱠ ᱮᱰᱢᱤᱱᱤᱥᱴᱨᱮᱥᱚᱱ, ᱪᱤᱞᱤ ᱦᱩᱭᱱᱟ? ᱤᱠᱳᱱᱚᱢᱤᱥᱴ, ᱰᱚᱠᱴᱚᱨ ᱚᱢᱚᱨᱛᱚ ᱥᱮᱱᱮ ᱠᱚᱯᱤ ᱠᱮᱫᱮᱭᱟ, ᱟᱹᱫᱤᱵᱟᱹᱥᱤ ᱠᱩᱲᱤ᱾ ᱛᱟᱦᱚᱞᱮ ᱚᱠᱚᱭ ᱥᱚᱸᱜᱮ ᱵᱚᱱ ᱜᱟᱛᱮᱜ ᱠᱟᱱᱟ? ᱤᱱᱴᱟᱨᱱᱮᱥᱱᱟᱞ ᱨᱮᱱ ᱠᱷᱤᱞᱟᱲᱤ ᱥᱚᱸᱜᱮ᱾ ᱟᱨ ᱞᱟᱦᱟᱛᱮ ᱪᱤᱞᱤ ᱥᱚᱸᱜᱮ ᱵᱚᱱ ᱜᱟᱛᱮᱜ ᱠᱟᱱ ᱛᱟᱦᱮᱱᱟ? ᱱᱤᱭᱟᱹ ᱠᱚᱨᱮᱱ ᱯᱟᱛᱟᱨ ᱪᱟᱴᱩᱣᱟᱹ ᱧᱩ ᱵᱩᱞ ᱦᱚᱲ ᱥᱚᱸᱜᱮ ᱵᱟᱝ? ᱥᱚᱝᱜᱚᱴᱷᱚᱱ ᱦᱚᱲ ᱫᱚᱧ ᱢᱮᱛᱟ ᱠᱚ ᱠᱟᱱᱟ ᱧᱩ ᱵᱩᱞ ᱦᱚᱲ᱾ ᱠᱩᱠᱢᱩ ᱛᱮᱭ ᱪᱟᱞᱟᱣᱱᱟᱭ, ᱥᱚᱝᱜᱚᱴᱷᱚᱱ ᱨᱮᱭ ᱥᱚᱸᱜᱮ ᱠᱮᱫᱟ, ᱜᱚᱴᱷᱚᱱ ᱠᱮᱫᱟᱭ, ᱟᱨᱦᱚᱸ ᱜᱟᱯᱟ ᱢᱮᱭᱟᱝ ᱮ ᱧᱩ ᱪᱟᱵᱟ ᱠᱮᱫᱟ ᱵᱟᱝ? ᱱᱚᱣᱟ ᱪᱟᱵᱟᱜᱼᱟ ᱜᱚᱢᱠᱮ ᱠᱚ? ᱱᱚᱣᱟ ᱫᱚ ᱨᱤᱞᱟᱹᱢᱟᱞᱟ ᱚᱞ ᱛᱚᱞ ᱛᱮ ᱴᱟᱨᱦᱟᱣ ᱠᱟᱱᱟ᱾ ᱟᱨ ᱱᱚᱣᱟ ᱜᱮᱠᱚ ᱢᱮᱛᱟᱜ ᱠᱟᱱᱟ ᱫᱟᱭᱟ ᱜᱮ ᱜᱟᱲᱮᱢ ᱵᱩᱜᱤᱭᱮᱫᱟ᱾ ᱞᱤᱞᱤ ᱵᱤᱪᱷᱤ ᱪᱟᱢᱯᱟ ᱵᱟᱫᱚᱞᱤ ᱠᱚᱧᱰᱟ, ᱫᱟᱭᱟ ᱜᱮ ᱵᱟᱵᱚᱱ ᱵᱟᱹᱜᱤ ᱟᱠᱟᱫᱟ᱾ ᱟᱫᱚ ᱱᱚᱣᱟ ᱜᱟᱲ ᱥᱩᱨᱡᱚ ᱥᱤᱝ ᱵᱮᱥᱨᱟ ᱟᱭᱟᱜ ᱢᱚᱪᱟᱛᱮᱭ ᱢᱮᱱᱫᱟ, ᱫᱟᱭᱟ ᱜᱮ ᱜᱟᱲ ᱫᱚ ᱵᱤᱨᱫᱟᱹᱜᱟᱲ ᱨᱮᱵᱚᱱ ᱛᱷᱟᱯᱚᱱ ᱨᱩᱣᱟᱹᱲᱟ, ᱟᱨᱦᱚᱸ ᱵᱚᱱ ᱡᱤᱣᱮᱫ ᱨᱩᱣᱟᱹᱲᱟ, ᱨᱤᱞᱟᱹᱢᱟᱞᱟ ᱥᱟᱱᱛᱟᱞ ᱥᱚᱢᱟᱡᱽ ᱵᱚᱱ ᱨᱚᱯᱷᱟ ᱨᱩᱣᱟᱹᱲᱟ᱾ ᱟᱫᱚ ᱜᱚᱢᱠᱮ ᱠᱚ, ᱛᱮᱦᱮᱧ ᱟᱵᱚ ᱱᱚᱣᱟ ᱪᱮᱫ ᱞᱮᱠᱟ ᱵᱚᱱ ᱵᱩᱡᱽ ᱮᱫᱟ? ᱛᱟᱭ ᱠᱳᱱᱳ ᱦᱚᱭᱨᱟᱱ ᱵᱟᱝ ᱦᱩᱭᱩᱜ ᱛᱟᱭ, ᱱᱚᱝᱠᱟᱱᱟᱜ ᱠᱟᱹᱢᱤᱧ ᱪᱮᱫ ᱮᱭᱟ᱾ ᱪᱮᱫᱟᱜ ᱚᱱᱟ ᱟᱹᱞᱛᱩ ᱯᱷᱟᱹᱞᱛᱩ ᱠᱟᱹᱢᱤ ᱫᱚ ᱤᱧᱤᱧ ᱪᱮᱫ ᱮᱭᱟ? ᱡᱟᱛᱮ ᱜᱤᱫᱽᱨᱟᱹᱭ ᱱᱟᱥᱟᱣ, ᱟᱨ ᱜᱤᱫᱽᱨᱟᱹ ᱱᱟᱥᱟᱣ ᱢᱟᱱᱮ ᱫᱚ ᱟᱢᱮᱢ ᱱᱟᱥᱟᱣᱟ᱾ ᱜᱤᱫᱽᱨᱟᱹᱭ ᱵᱟᱹᱲᱤᱡ ᱮᱱ ᱛᱟᱢᱟ ᱢᱮᱱᱠᱷᱟᱱ ᱟᱢᱮᱢ ᱵᱟᱹᱲᱤᱡ ᱮᱱᱟ, ᱜᱤᱫᱽᱨᱟᱹᱭ ᱢᱚᱡᱽ ᱮᱱ ᱛᱟᱢᱟ ᱢᱮᱱᱠᱷᱟᱱ ᱟᱢᱮᱢ ᱢᱚᱡᱽ ᱮᱱᱟ, ᱟᱹᱛᱩ ᱦᱚᱸ ᱢᱚᱡᱽ ᱮᱱᱟ, ᱥᱚᱢᱟᱡᱽ ᱦᱚᱸ ᱢᱚᱡᱽ ᱮᱱᱟ, ᱡᱚᱛᱚ ᱢᱚᱡᱚᱜᱼᱟ᱾ ᱱᱚᱜᱼᱚᱭ ᱡᱮ ᱛᱤᱦᱤᱧ ᱱᱩᱭ ᱜᱚᱢᱠᱮ ᱡᱮ ᱱᱩᱱ ᱢᱟᱨᱟᱝ ᱡᱤᱱᱤᱥᱮ ᱟᱵᱚ ᱱᱚᱜᱼᱚᱭ ᱥᱟᱜᱟᱲ ᱟᱹᱜᱩᱣᱟᱜ ᱵᱚᱱ, ᱪᱤᱠᱟᱛᱮ ᱥᱟᱜᱟᱲ ᱟᱹᱜᱩᱣᱟᱜ ᱵᱚᱱᱟ? ᱢᱮᱫ ᱢᱟᱨᱥᱟᱞ ᱦᱮᱱᱟᱭ ᱛᱮᱜᱮ ᱛᱚ᱾ ᱡᱩᱫᱤ ᱢᱮᱫ ᱢᱟᱨᱥᱟᱞ ᱜᱮ ᱡᱩᱫᱤ ᱵᱟᱝ ᱛᱟᱦᱮᱸ ᱠᱚᱜ ᱛᱟᱭᱟ, ᱟᱹᱜᱩ ᱠᱮᱭᱟᱭ? ᱵᱟᱲᱟᱭ ᱠᱮᱭᱟ ᱵᱚᱱ? ᱵᱚᱱ ᱵᱟᱲᱟᱭ ᱠᱮᱭᱟ᱾ ᱚᱱᱟ ᱛᱮᱜᱮ ᱵᱚᱱ ᱵᱟᱲᱟᱭ ᱫᱟᱲᱮᱭᱟᱜ ᱠᱟᱱᱟ ᱛᱮᱦᱮᱧ᱾ ᱚᱱᱟ ᱢᱟ ᱟᱪᱪᱷᱟ ᱵᱟᱵᱚᱱ ᱵᱩᱡᱷᱟᱹᱣᱟ ᱟᱭᱢᱟ ᱦᱚᱲ᱾ ᱟᱵᱚᱣᱟᱜ ᱱᱚᱜᱼᱚᱭ ᱢᱮᱫ ᱦᱮᱱᱟᱜ, ᱵᱟᱵᱟᱨ ᱜᱚᱴᱮᱡ, ᱢᱤᱫᱴᱟᱝ ᱦᱚᱲᱟᱜ ᱜᱮ ᱵᱟᱨᱭᱟ ᱢᱮᱫ, ᱡᱩᱫᱤ ᱟᱵᱚᱣᱟᱜ ᱠᱟᱬᱟ ᱜᱮ ᱛᱟᱦᱮᱸ ᱠᱚᱜᱼᱟ, ᱪᱮᱫ ᱞᱮᱠᱟ ᱵᱟᱲᱟ ᱠᱚᱜᱼᱟ ᱵᱚᱱ? ᱧᱮᱞ ᱠᱟᱜ ᱠᱚᱜᱮᱭᱟ ᱵᱚᱱ, ᱚᱠᱟ ᱥᱮᱫ ᱪᱚᱧ ᱪᱟᱞᱟᱜ ᱠᱟᱱ, ᱴᱷᱮᱸᱜᱟ ᱛᱮ ᱦᱟᱹᱛᱲᱟᱹᱣ ᱦᱟᱹᱛᱲᱟᱹᱣ ᱛᱮ ᱡᱤᱱᱤᱥ ᱥᱮᱸᱫᱽᱨᱟᱭ ᱦᱩᱭᱩᱜᱼᱟ᱾ ᱴᱷᱤᱠ ᱩᱱᱤ ᱜᱤᱫᱽᱨᱟᱹ ᱦᱚᱸ ᱩᱱ ᱫᱤᱱ ᱦᱤᱞᱳᱜ ᱚᱱᱠᱟᱭ ᱦᱟᱹᱛᱲᱟᱹᱣᱟ, ᱠᱟᱨᱚᱱ ᱩᱱᱤ ᱢᱟ ᱥᱤᱠᱷᱱᱟᱹᱛ ᱜᱮ ᱵᱟᱭ ᱧᱟᱢ ᱟᱠᱟᱫ, ᱥᱚᱴᱷᱤᱠ ᱥᱤᱠᱷᱱᱟᱹᱛ ᱦᱚᱸ ᱵᱟᱭ ᱦᱟᱢᱮᱴ ᱟᱠᱟᱫ᱾ ᱩᱱᱤ ᱜᱤᱫᱽᱨᱟᱹ ᱦᱚᱸ ᱚᱱᱠᱟᱭ ᱦᱟᱹᱛᱲᱟᱹᱣᱟ ᱡᱮ ᱱᱟᱛᱮᱭ ᱧᱮᱞᱮ ᱠᱟᱱᱟ ᱟᱯᱟᱛ ᱛᱮᱫ ᱨᱮᱦᱮ ᱨᱮᱦᱮ, ᱮᱸᱜᱟᱛ ᱛᱮᱫ ᱦᱚᱸ ᱦᱟᱱᱛᱮ ᱟᱴᱮᱫ ᱨᱮ ᱥᱟᱴᱟᱣ ᱟᱠᱟᱱ, ᱦᱟᱱᱛᱮ ᱵᱮᱨᱳᱡᱽᱜᱟᱨ ᱜᱮᱭᱟᱭ, ᱛᱟᱦᱞᱮ ᱚᱠᱟ ᱠᱷᱚᱱ ᱪᱮᱫ ᱮ ᱪᱤᱠᱟᱹᱭᱟ? ᱩᱱ ᱫᱤᱱ ᱦᱤᱞᱳᱜ ᱥᱚᱡᱟᱭ ᱩᱱᱤ ᱜᱤᱫᱽᱨᱟᱹ ᱮᱸᱜᱟᱛ ᱟᱨ ᱟᱯᱟᱛ ᱠᱷᱚᱱ ᱟᱡ ᱜᱮ ᱞᱟᱦᱟᱨᱮ ᱦᱚᱴᱚᱜ ᱨᱮ ᱵᱟᱵᱮᱨ ᱡᱚᱱᱚᱜᱼᱟ, ᱜᱚᱡᱚᱜᱼᱟᱭ᱾ ᱤᱱᱟᱹ ᱪᱷᱟᱲᱟ ᱟᱨ ᱪᱮᱫ ᱦᱚᱸ ᱰᱤᱥᱤᱥᱚᱱ ᱟᱨ ᱯᱷᱟᱭᱥᱟᱞᱟ ᱵᱟᱭ ᱦᱟᱛᱟᱣ ᱫᱟᱲᱮᱭᱟᱜᱼᱟ᱾ ᱛᱟᱦᱞᱮ ᱚᱠᱟᱨᱮ ᱥᱩᱠ ᱯᱮ ᱵᱩᱡᱷᱟᱹᱣᱟ? ᱚᱠᱟᱨᱮ ᱥᱩᱠᱮᱢ ᱵᱩᱡᱷᱟᱹᱣᱟ? ᱚᱠᱟᱨᱮ ᱟᱢ ᱞᱟᱦᱟᱨᱮ ᱜᱩᱡᱩᱜ ᱨᱮᱱᱟᱜ ᱫᱚᱨᱠᱟᱨ, ᱚᱱᱟ ᱡᱟᱭᱜᱟ ᱨᱮ ᱜᱤᱫᱽᱨᱟᱹ ᱜᱮ ᱞᱟᱦᱟᱨᱮ ᱜᱚᱡ ᱮᱱᱟ᱾ ᱛᱟᱦᱞᱮ ᱱᱚᱛᱮ ᱢᱟᱢ ᱨᱮᱦᱮ ᱨᱮᱦᱮᱡ ᱠᱟᱱ, ᱛᱟᱦᱞᱮ ᱢᱮᱱ ᱵᱩᱡᱷᱟᱹᱣ ᱢᱮ ᱴᱷᱮᱞᱟ, ᱪᱮᱫ ᱚᱵᱚᱥᱛᱟ ᱦᱩᱭᱩᱜᱼᱟ ᱩᱱ ᱫᱤᱱ ᱦᱤᱞᱳᱜ᱾ ᱛᱚ ᱟᱯᱮ ᱱᱤᱭᱟᱹ ᱵᱟᱯᱮ ᱠᱷᱚᱡᱚᱜ ᱠᱟᱱ ᱠᱷᱟᱡ, ᱛᱚ ᱠᱚᱢ ᱥᱮ ᱠᱚᱢ ᱡᱚᱛᱚ ᱦᱚᱲ ᱱᱤᱛᱚᱜ ᱫᱚ ᱪᱮᱛᱚᱱᱚᱜ ᱯᱮ᱾ ᱟᱨ ᱪᱮᱛᱚᱱ ᱠᱟᱛᱮ ᱠᱚᱢ ᱥᱮ ᱠᱚᱢ ᱡᱟᱦᱟᱸ ᱛᱤᱱᱟᱹᱜ ᱜᱤᱫᱟᱹᱨ ᱟᱨ ᱯᱤᱫᱟᱹᱨ ᱢᱮᱱᱟᱜ ᱟᱠᱟᱫ ᱠᱚᱣᱟ, ᱦᱮᱸ, ᱡᱮᱢᱚᱱ ᱚᱲᱟᱜ ᱨᱮ ᱫᱤᱵᱟᱹ ᱯᱮ ᱡᱮᱨᱮᱫ ᱫᱟ, ᱚᱱᱟ ᱢᱟᱨᱥᱟᱞ ᱵᱚᱛᱚᱨ ᱛᱮ ᱡᱮᱢᱚᱱ ᱧᱩᱛᱟᱹ ᱫᱟᱹᱲ ᱫᱟ, ᱟᱯᱮ ᱨᱮᱱ ᱜᱤᱫᱽᱨᱟᱹ ᱡᱩᱫᱤ ᱠᱚ ᱥᱤᱠᱷᱱᱟᱹᱛ ᱛᱮᱠᱚ ᱢᱟᱨᱥᱟᱞᱚᱜᱼᱟ, ᱛᱚ ᱚᱱᱟ ᱢᱟᱨᱥᱟᱞ ᱵᱚᱛᱚᱨ ᱛᱮ ᱠᱚᱢ ᱥᱮ ᱠᱚᱢ ᱥᱚᱢᱟᱡᱽ ᱢᱚᱡᱚᱜ᱾ ᱟᱨ ᱟᱯᱮ ᱱᱚᱣᱟ ᱱᱚᱱᱫᱚᱱᱯᱩᱨ ᱟᱛᱳ ᱠᱚ ᱪᱤᱱᱦᱟᱹᱣᱟ, ᱧᱮᱞ ᱧᱟᱢᱟᱠᱚ ᱢᱤᱫ ᱦᱚᱲ ᱠᱟᱠᱷᱟᱱᱟᱜ ᱛᱮᱜᱮ᱾ ᱱᱤᱛᱚᱜ ᱳᱭᱮᱥᱴ ᱵᱮᱝᱜᱚᱞ ᱢᱤᱫ ᱦᱚᱲ ᱠᱟᱠᱷᱟᱱᱟᱜ ᱛᱮᱜᱮ ᱛᱮᱠᱚ ᱪᱤᱱᱦᱟᱹᱣ ᱫᱟ᱾ ᱪᱮᱫ ᱟᱵᱚ ᱡᱚᱛᱚ ᱦᱚᱲ ᱞᱟᱜᱟᱣ ᱞᱮᱱᱟ? ᱵᱟᱝ ᱞᱟᱜᱟᱣ ᱞᱮᱱᱟ᱾ ᱛᱟᱦᱞᱮ ᱢᱤᱫ ᱦᱚᱲ ᱛᱮᱜᱮ ᱠᱚ ᱪᱤᱱᱦᱟᱹᱣ ᱫᱟ ᱡᱮ ᱵᱟᱝ, ᱵᱟᱝᱜᱟᱞ ᱨᱮ ᱱᱚᱝᱠᱟᱱ ᱦᱚᱲ ᱢᱤᱫᱴᱮᱱ ᱢᱮᱱᱟᱭᱟ᱾ ᱛᱚ ᱱᱤᱭᱟᱹ ᱜᱩᱱᱟᱹᱱ ᱦᱩᱭᱩᱜᱼᱟ᱾ ᱟᱨᱮ ᱵᱷᱟᱹᱭ, ᱪᱟᱹᱠᱨᱤ ᱵᱟᱭ ᱧᱟᱢ ᱠᱮᱫ ᱛᱮᱫᱚ ᱪᱤᱠᱟᱹᱭᱮᱱᱟ? ᱢᱤᱫᱴᱮᱱ ᱵᱷᱟᱹᱜᱤ ᱵᱮᱵᱽᱥᱟ ᱫᱟᱲᱮᱭᱟᱜᱼᱟ, ᱢᱤᱫᱴᱟᱝ ᱵᱷᱟᱹᱜᱤ ᱡᱟᱦᱟᱱᱟᱜ ᱮ ᱵᱤᱨᱤᱫ ᱫᱟᱲᱮᱭᱟᱜᱼᱟ, ᱛᱚᱵᱩ ᱛᱚ ᱨᱳᱡᱽᱜᱟᱨ ᱦᱤᱡᱩᱜᱚᱜᱼᱟ᱾ ᱪᱮᱫ? ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾